ᱥᱚᱢᱟᱡᱽ ᱥᱟᱶᱛᱟ ᱛᱟᱞᱟᱨᱮ ᱛᱮᱦᱮᱧ ᱡᱮ ᱫᱷᱚᱨᱚᱢ ᱨᱟᱯᱟᱪᱟᱜ, ᱤᱱᱟᱹ ᱠᱟᱛᱮ ᱫᱚ ᱦᱩᱭᱩᱜ ᱠᱟᱱᱟ ᱱᱚᱜᱼᱚᱭ ᱥᱤᱠᱠᱷᱟ ᱫᱤᱠᱠᱷᱟ ᱞᱟᱹᱜᱤᱫ ᱛᱮ ᱱᱚᱜᱼᱚᱭ ᱞᱤᱯᱤ᱾ ᱟᱫᱚ ᱡᱚᱛᱚ ᱜᱮ ᱡᱩᱢᱤᱫᱚᱜ ᱨᱮᱭᱟᱜ ᱵᱟᱠᱚ ᱢᱮᱱᱮᱫ᱾ ᱚᱠᱚᱭ ᱜᱮ ᱛᱷᱚᱨ ᱵᱟᱠᱚ ᱡᱩᱢᱤᱫ ᱫᱟᱲᱮᱭᱟᱵᱚᱱ ᱠᱟᱱᱟ᱾ ᱟᱫᱚ ᱛᱮᱦᱮᱧ ᱚᱱᱟ ᱪᱤᱱᱛᱟᱹ ᱜᱩᱱᱟᱹᱱ ᱠᱟᱛᱮ ᱜᱮ ᱟᱫᱚ ᱚᱱᱟ ᱠᱚᱵᱤᱛᱟᱧ ᱚᱞ ᱟᱠᱟᱫᱟ᱾ ᱡᱮ ᱚᱱᱟ ᱫᱚ ᱦᱩᱭᱩᱜ ᱠᱟᱱᱟ ᱵᱚᱞᱮ, ᱫᱷᱚᱨᱚᱢ ᱫᱚ ᱚᱠᱚᱭᱟᱜ? ᱟᱨ ᱱᱚᱣᱟ ᱫᱚᱧ ᱚᱞ ᱟᱠᱟᱫᱟ 30/1/2024᱾ ᱦᱮᱸ, ᱦᱳᱭ᱾ ᱟᱫᱚ ᱚᱱᱟᱜᱮ ᱟᱫᱚᱧ ᱟᱸᱡᱚᱢᱟᱢ ᱠᱟᱱᱟ᱾ ᱟᱫᱚ ᱟᱢ ᱱᱚᱣᱟ ᱡᱩᱠᱛᱤ ᱡᱩᱠᱛᱚ ᱠᱟᱱᱟ ᱥᱮ ᱵᱟᱝ, ᱫᱤᱥᱚᱢ ᱥᱚᱢᱟᱡᱽ ᱨᱮ ᱜᱟᱱᱚᱜᱼᱟ ᱥᱮ ᱵᱟᱝ, ᱥᱮ ᱪᱮᱫ ᱠᱚ ᱮᱱᱛᱮ ᱫᱤᱥᱚᱢ ᱥᱟᱶᱛᱟ ᱛᱟᱞᱟᱨᱮ ᱟᱹᱠᱤᱞᱟᱱ ᱟᱹᱠᱤᱞᱟᱱ ᱦᱚᱲ ᱢᱮᱱᱟᱜ ᱠᱚᱣᱟ, ᱥᱩᱥᱟᱹᱨᱤᱭᱟᱹ ᱠᱚ ᱢᱮᱱᱟᱜ ᱠᱚᱣᱟ, ᱩᱱᱠᱩ ᱱᱚᱣᱟ ᱪᱮᱫ ᱠᱚ ᱢᱮᱱᱟ ᱵᱟᱠᱚ ᱢᱮᱱᱟ, ᱟᱯᱱᱟᱨ ᱫᱚ ᱚᱞ ᱵᱮᱞ ᱨᱮᱭᱟᱜ ᱠᱟᱹᱢᱤ, ᱫᱤᱥ ᱦᱩᱫᱤᱥ ᱨᱮᱭᱟᱜ ᱠᱟᱹᱢᱤ ᱟᱨ ᱩᱭᱦᱟᱹᱨ ᱞᱮᱠᱟᱛᱮ ᱛᱮᱦᱮᱧ ᱫᱚ ᱚᱞᱚᱜ ᱠᱟᱱᱟ ᱟᱨ ᱚᱱᱠᱟ ᱞᱮᱠᱟ ᱛᱮᱜᱮ ᱛᱮᱦᱮᱧ ᱫᱚ ᱥᱚᱫᱚᱨ ᱨᱮᱭᱟᱜ ᱠᱩᱨᱩᱢᱩᱴᱩ ᱦᱩᱭᱩᱜ ᱠᱟᱱᱟ᱾ ᱱᱚᱝᱠᱟ ᱢᱟ ᱟᱯᱱᱟᱨ ᱢᱟ ᱡᱟᱦᱟᱸᱭᱟᱜ ᱟᱪᱟᱨ ᱵᱤᱪᱟᱹᱨ ᱨᱮᱢᱟ ᱥᱮᱞᱮᱫ ᱠᱟᱛᱮ ᱢᱟ ᱟᱯᱱᱟᱨᱟᱜ ᱢᱟ ᱡᱟᱦᱟᱱᱟᱜ ᱠᱟᱛᱷᱟ ᱫᱚ ᱟᱢ ᱢᱟ ᱵᱟᱭ ᱮᱛᱚᱢᱚᱜ ᱛᱟᱢᱟ᱾ ᱠᱟᱡᱮ ᱛᱮ ᱚᱱᱟ ᱠᱚᱞᱚᱢ ᱜᱮ ᱟᱯᱱᱟᱨᱟᱜ ᱫᱚ ᱫᱟᱲᱮ᱾ ᱟᱫᱚ ᱚᱱᱟᱜᱮ, ᱦᱳᱭ᱾ ᱟᱫᱚ ᱚᱱᱟᱜᱮ, ᱵᱚᱦᱚᱜ ᱢᱮᱱᱟᱜ ᱛᱟᱢ ᱛᱮ ᱛᱤᱦᱤᱧ ᱦᱩᱫᱤᱥ ᱧᱟᱢ ᱮᱫᱟᱢ, ᱥᱤᱞᱮᱵᱟᱥ ᱜᱮ ᱵᱚᱫᱚᱞᱟᱢ ᱠᱟᱱ ᱜᱩᱡᱩᱜ ᱜᱮᱭᱟᱢ ᱟᱢ᱾ ᱡᱤᱣᱤ ᱢᱮᱱᱟᱜ ᱛᱟᱢ ᱛᱮᱢ ᱞᱟᱲᱟᱣ ᱫᱟᱲᱮᱜ ᱠᱟᱱ, ᱞᱚᱵᱽ ᱞᱟᱞᱚᱪ ᱞᱤᱞᱤᱭᱟᱹᱣ ᱠᱟᱛᱮ ᱟᱹᱰᱤ ᱵᱷᱮᱜᱟᱨ ᱠᱟᱱ᱾ ᱚᱱᱟ ᱛᱮᱜᱮ ᱦᱚᱲ ᱫᱚᱵᱚᱱ ᱠᱷᱟᱹᱞᱤ ᱜᱩᱡᱩᱜ ᱠᱟᱱ, ᱥᱟᱱᱛᱟᱞ ᱦᱚᱲ ᱜᱟᱹᱭᱩᱨ ᱴᱟᱹᱯᱩᱨ ᱵᱟᱵᱚ ᱡᱩᱢᱤᱫ ᱠᱟᱱ᱾ ᱡᱟᱸᱜᱟ ᱢᱮᱱᱟᱜ ᱛᱟᱢ ᱛᱮᱢ ᱞᱮᱵᱮᱫ ᱪᱟᱸᱰᱚᱜ ᱠᱟᱱ, ᱵᱤᱫᱷᱟᱱ ᱨᱮᱱᱟᱜ ᱮᱠᱴ ᱠᱷᱚᱱᱮᱢ ᱞᱮᱸᱡᱮᱫ ᱜᱩᱡᱩᱜ ᱠᱟᱱ᱾ ᱦᱟᱥᱟ ᱵᱷᱟᱥᱟ ᱫᱷᱚᱨᱚᱢ ᱞᱤᱯᱤ ᱟᱵᱚ ᱦᱚᱲᱢᱚ ᱠᱟᱱ, ᱯᱤᱞᱪᱩ ᱦᱟᱲᱟᱢ ᱵᱳᱥ ᱵᱩᱫᱟᱹ ᱜᱮ ᱦᱮᱡ ᱟᱹᱜᱩ ᱟᱠᱟᱱ᱾ ᱢᱟᱭᱟᱢ ᱜᱮᱵᱚᱱ ᱩᱰᱩᱠ ᱟᱱᱟᱝ ᱡᱤᱭᱚᱱ ᱰᱟᱦᱟᱨ ᱨᱮ, ᱡᱟᱞᱮ ᱛᱷᱟᱞᱮ ᱪᱟᱵᱟ ᱟᱠᱟᱱ ᱛᱟᱵᱚᱱ ᱥᱚᱝᱵᱤᱫᱷᱟᱱ ᱨᱮ᱾ ᱡᱟᱱᱟᱢ ᱠᱷᱚᱱᱟᱜ ᱜᱩᱡᱩᱜ ᱫᱷᱟᱹᱵᱤᱡ ᱠᱨᱤᱥᱴᱤ ᱠᱟᱞᱪᱟᱨ ᱠᱟᱱ, ᱞᱟᱭᱼᱞᱟᱠᱪᱟᱨ ᱟᱹᱨᱤᱪᱟᱹᱞᱤ ᱫᱷᱚᱨᱚᱢ ᱵᱟᱵᱮᱨ ᱠᱟᱱ᱾ ᱡᱟᱱᱟᱢ ᱨᱮᱦᱚᱸ ᱯᱟᱨᱠᱚᱢ, ᱜᱩᱡᱩᱜ ᱨᱮᱦᱚᱸ ᱯᱟᱨᱠᱚᱢ, ᱵᱟᱯᱞᱟ ᱨᱮᱦᱚᱸ ᱢᱟᱛᱠᱚᱢ, ᱵᱷᱟᱸᱰᱟᱱ ᱨᱮᱦᱚᱸ ᱢᱟᱛᱠᱚᱢ᱾ ᱦᱚᱲ ᱢᱟᱱᱣᱟ ᱡᱚᱱᱚᱢ ᱠᱟᱛᱮ ᱛᱤᱦᱤᱧ ᱩᱭᱦᱟᱹᱨ ᱮᱫᱟ ᱵᱚᱱ, ᱡᱟᱭᱡᱩᱜᱽ ᱡᱤᱭᱚᱱ ᱦᱚᱨ ᱰᱟᱦᱟᱨ ᱩᱛᱩ ᱜᱟᱞᱟᱝ ᱢᱟᱵᱚᱱ᱾ ᱫᱷᱚᱨᱚᱢ ᱞᱟᱹᱜᱤᱫ ᱦᱚᱲ ᱫᱚᱵᱚᱱ ᱡᱷᱚᱜᱽᱲᱟ ᱛᱟᱯᱟᱢ ᱠᱟᱱ, ᱚᱠᱟ ᱦᱚᱨ ᱵᱚᱱ ᱯᱟᱸᱡᱟᱭᱮᱱᱟᱝ ᱵᱟᱵᱚ ᱡᱩᱢᱤᱫ ᱠᱟᱱ᱾ ᱚᱠᱚᱭ ᱫᱚᱵᱚᱱ ᱥᱟᱹᱨᱤᱭᱟᱠᱟᱱ, ᱚᱠᱚᱭ ᱫᱚ ᱥᱟᱨᱱᱟ, ᱤᱥᱟᱹᱭ ᱵᱤᱫᱤᱱ ᱢᱟᱨᱟᱝ ᱵᱩᱨᱩ ᱦᱚᱲ ᱵᱚᱱ ᱦᱟᱢᱮᱴᱟᱱᱟ᱾ ᱚᱱᱟ ᱥᱟᱶᱛᱮ ᱨᱟᱢ ᱵᱟᱵᱟ ᱟᱨ ᱥᱟᱯᱟ ᱦᱚᱲ ᱜᱮᱪᱚ, ᱫᱷᱟᱹᱨᱛᱤ ᱴᱩᱰᱟᱹᱝ ᱨᱮ ᱦᱚᱲ ᱫᱚᱵᱚᱱ ᱦᱟᱹᱴᱤᱧ ᱮᱱᱟ ᱪᱚ᱾ ᱟᱯᱟᱱ ᱟᱹᱯᱤᱱ ᱵᱤᱱᱛᱤ ᱜᱩᱨᱩ ᱥᱩᱥᱟᱹᱨ ᱠᱟᱱᱟ ᱵᱚᱱ, ᱫᱷᱚᱱ ᱫᱟᱹᱣᱞᱟᱹᱛ ᱴᱟᱠᱟ ᱯᱟᱭᱥᱟ ᱟᱨᱡᱟᱣ ᱮᱫᱟ ᱵᱚᱱ᱾ ᱟᱹᱠᱤᱞ ᱫᱟᱲᱮ ᱞᱟᱥᱮᱨ ᱛᱟᱲᱣᱟᱲᱤ ᱵᱚᱦᱚᱜ ᱦᱟᱛᱟᱝ ᱨᱮ, ᱢᱟᱜ ᱥᱟᱢᱟᱜ ᱠᱩᱴᱤᱭᱮᱫᱟ ᱵᱚᱱ 12 ᱯᱟᱹᱨᱤᱥ ᱨᱮ᱾ ᱦᱚᱲ ᱦᱚᱲᱢᱚ ᱯᱩᱱ ᱦᱟᱹᱴᱤᱧᱟ ᱡᱤᱭᱚᱱ ᱰᱟᱹᱠ ᱨᱮ, ᱢᱤᱫ ᱦᱟᱹᱴᱤᱧ ᱠᱚᱢ ᱞᱮᱱᱠᱷᱟᱱ ᱜᱩᱡᱩᱜ ᱟᱢ ᱟᱢ ᱩᱱᱨᱮ᱾ ᱱᱟᱹᱨ ᱜᱮᱫ ᱨᱮᱫᱚ ᱟᱵᱚᱣᱟᱜ ᱟᱹᱯᱟᱹᱲᱤ ᱜᱮᱪᱚ ᱠᱟᱱ, ᱥᱟᱥᱟᱝ ᱰᱚᱨᱟ ᱛᱚᱞ ᱠᱟᱛᱮ ᱫᱚ ᱯᱟᱨᱠᱚᱢ ᱨᱮ ᱟᱹᱯᱟᱹᱲᱤ ᱵᱤᱫᱩᱜ ᱠᱟᱱ᱾ ᱱᱚᱣᱟ ᱠᱚᱫᱚ ᱟᱵᱚᱣᱟᱜ ᱱᱟᱜᱟᱢ ᱨᱮᱱᱟᱜ ᱠᱟᱱ, ᱵᱚᱸᱥ ᱵᱩᱫᱟᱹ ᱢᱟᱭᱟᱢ ᱨᱮᱜᱮ ᱞᱤᱸᱜᱤ ᱦᱮᱡ ᱟᱠᱟᱱ᱾ ᱯᱟᱨᱭᱟᱲᱤ ᱵᱮᱜᱚᱨ ᱯᱟᱨᱠᱚᱢ ᱫᱚ ᱵᱟᱝ ᱵᱮᱱᱟᱜᱼᱟ, ᱠᱷᱟᱴᱟᱝ ᱢᱟᱫ ᱨᱮᱱᱟᱜ ᱜᱮᱪᱚ ᱯᱟᱨᱭᱟᱲᱤ ᱠᱚ ᱵᱮᱱᱟᱣᱟ᱾ ᱠᱷᱟᱴᱟᱝ ᱫᱚ ᱡᱟᱹᱱᱩᱢᱟᱱᱟᱜ ᱜᱮᱫ ᱦᱚᱨ ᱠᱟᱛᱮ ᱠᱚ ᱢᱟᱜ, ᱛᱚᱵᱮ ᱟᱹᱱᱤᱡ ᱥᱮᱴᱮᱨ ᱠᱟᱛᱮ ᱢᱟᱫ ᱫᱚᱭᱮᱢ ᱢᱟᱜ᱾ ᱚᱱᱠᱟ ᱛᱮᱦᱮᱧ ᱞᱤᱸᱜᱤ ᱢᱟᱭᱟᱢ ᱦᱚᱲ ᱦᱚᱯᱚᱱᱟᱜ ᱦᱮᱡ ᱟᱹᱜᱩ ᱟᱠᱟᱱ ᱵᱚᱸᱥ ᱵᱩᱫᱟᱹ ᱯᱤᱞᱪᱩ ᱦᱟᱲᱟᱢᱟᱜ᱾ ᱵᱟᱵᱚ ᱨᱚᱯᱚᱲ ᱡᱷᱚᱜᱽᱲᱟ ᱛᱟᱯᱟᱢ 12 ᱯᱟᱹᱨᱤᱥ ᱨᱮ, ᱵᱚᱸᱥ ᱵᱩᱫᱟᱹ ᱦᱚᱲ ᱦᱚᱯᱚᱱᱟᱜ ᱫᱷᱚᱨᱚᱢ ᱫᱚ ᱧᱩᱛᱩᱢ ᱦᱚᱲ ᱛᱷᱟᱱᱟ ᱨᱮ᱾ ᱩᱫᱩᱜ ᱠᱟᱹᱴᱩᱵ ᱛᱮᱧ ᱩᱫᱩᱜ ᱢᱮᱭᱟ ᱟᱢᱟᱜ ᱜᱩᱱ ᱛᱟᱢ, ᱟᱹᱪᱩᱨ ᱠᱟᱛᱮᱧ ᱩᱫᱩᱜᱚᱜᱼᱟ ᱤᱧ, ᱤᱧ ᱦᱚᱧ ᱠᱩᱞᱤ ᱠᱟᱱ᱾ ᱵᱮᱥ ᱵᱟᱹᱲᱤᱡ ᱜᱮᱪᱚ ᱛᱤᱦᱤᱧ ᱟᱯᱱᱟᱨᱟᱜ ᱠᱟᱱ, ᱦᱟᱹᱨ ᱢᱟᱱᱟᱣ ᱞᱮᱠᱷᱟᱱ ᱜᱮᱪᱚ ᱡᱩᱢᱤᱫ ᱜᱟᱱᱚᱜ ᱠᱟᱱ᱾ ᱥᱮᱠᱷ ᱥᱚᱭᱭᱚᱫ ᱢᱚᱢᱤᱱ ᱯᱟᱴᱷᱟᱱ ᱢᱩᱥᱞᱤᱢ ᱠᱚ ᱦᱩᱭᱮᱱ, ᱵᱤᱫᱤᱱ ᱤᱥᱟᱹᱭ ᱨᱟᱢ ᱵᱟᱵᱟ ᱢᱟᱨᱟᱝ ᱵᱩᱨᱩ ᱥᱟᱯᱟ ᱦᱚᱲ ᱥᱟᱱᱛᱟᱞ ᱠᱚ ᱦᱩᱭᱮᱱ᱾ ᱟᱯᱟᱱ ᱟᱹᱯᱤᱱ ᱡᱤᱭᱚᱱ ᱰᱟᱦᱟᱨ ᱯᱟᱸᱡᱟᱭᱮᱫᱟ ᱵᱚ, ᱯᱟᱹᱨᱤᱥ ᱞᱮᱠᱟ ᱫᱷᱚᱨᱚᱢ ᱠᱳᱰ ᱦᱚᱲ ᱫᱚ ᱚᱞ ᱥᱮᱞᱮᱫᱟ ᱵᱚ᱾ ᱤᱧ ᱫᱚ ᱠᱟᱹᱱᱟᱹᱧ ᱤᱥᱟᱹᱭ ᱦᱚᱲ 12 ᱯᱟᱹᱨᱤᱥ ᱨᱮ, ᱟᱢ ᱫᱚ ᱠᱟᱱᱟᱢ ᱥᱟᱨᱱᱟ ᱦᱚᱲ ᱥᱟᱶᱛᱟ ᱛᱟᱞᱟᱨᱮ᱾ ᱩᱱᱤ ᱫᱚ ᱠᱟᱱᱟᱭ ᱥᱟᱹᱨᱤ ᱦᱚᱲ ᱥᱟᱱᱛᱟᱞ ᱡᱟᱹᱛᱤ ᱨᱮ, ᱦᱟᱹᱱᱤ ᱫᱚ ᱠᱟᱱᱟᱭ ᱵᱤᱸᱫᱤᱱ ᱦᱚᱲ ᱴᱷᱟᱹᱠᱩᱨ ᱥᱤᱨᱡᱚᱱ ᱨᱮ᱾ ᱱᱟᱹᱭ ᱫᱚ ᱠᱟᱱᱟᱭ ᱢᱟᱨᱟᱝ ᱵᱩᱨᱩ ᱦᱚᱲ ᱥᱚᱢᱟᱡᱽ ᱥᱟᱶᱛᱟ ᱨᱮ, ᱱᱩᱠᱩ ᱫᱚ ᱠᱟᱱᱟ ᱠᱚ ᱥᱟᱯᱟᱦᱟᱹᱨᱤᱭᱟᱹ ᱢᱟᱨᱟᱝ ᱨᱟᱢ ᱵᱟᱵᱟ ᱦᱚᱲ ᱯᱤᱞᱪᱩ ᱦᱟᱲᱟᱢ ᱵᱚᱸᱥ ᱵᱩᱫᱟᱹ ᱨᱮ᱾ ᱦᱟᱱᱠᱩ ᱫᱚ ᱠᱟᱱᱟ ᱠᱚ ᱜᱚᱜᱚ ᱫᱷᱚᱨᱚᱢ ᱥᱚᱱᱱᱟᱥᱤ ᱦᱚᱲ ᱞᱤᱸᱜᱤ ᱢᱟᱭᱟᱢ ᱨᱮ᱾ ᱥᱟᱱᱟᱢ ᱠᱚᱣᱟᱜ ᱤᱛᱟᱹ ᱜᱮᱪᱚ ᱠᱟᱱ 12 ᱯᱟᱹᱨᱤᱥ ᱨᱮ, ᱥᱟᱱᱛᱟᱞ ᱡᱟᱹᱛ ᱢᱮᱱ ᱠᱟᱛᱮ ᱫᱮᱵᱚᱱ ᱡᱩᱢᱤᱫᱚᱜ ᱢᱟ᱾ ᱫᱷᱚᱨᱚᱢ ᱠᱳᱰ ᱡᱚᱛᱚ ᱠᱚᱛᱮ ᱧᱩᱛᱩᱢ ᱦᱚᱲ ᱜᱮᱵᱚ ᱦᱮᱡ ᱢᱟ᱾ ᱱᱤᱭᱟᱹ ᱵᱮᱜᱚᱨ ᱡᱩᱢᱤᱫ ᱰᱟᱦᱟᱨ ᱵᱟᱹᱧ ᱧᱮᱞ ᱧᱟᱢ ᱮᱫᱟ᱾ ᱛᱚᱵᱮ ᱟᱹᱱᱤᱡ ᱥᱚᱨᱠᱟᱨᱮ ᱟᱸᱜᱚᱪ ᱥᱚᱝᱵᱤᱫᱷᱟᱱᱮ ᱢᱮᱱ ᱮᱫᱟ᱾ ᱧᱤᱫᱟᱹ ᱱᱚᱣᱟ ᱫᱚᱧ ᱚᱞ ᱟᱠᱟᱫᱟ᱾ ᱟᱫᱚ ᱱᱚᱜᱼᱚᱭ ᱡᱮ ᱱᱚᱣᱟ ᱟᱯᱱᱟᱨᱟᱜ ᱠᱚᱞᱚᱢ ᱨᱮᱭᱟᱜ ᱠᱟᱹᱢᱤ, ᱵᱚᱦᱚᱜ ᱟᱛᱟᱝ ᱛᱟᱞᱟᱛᱮ ᱫᱤᱥ ᱦᱩᱫᱤᱥ ᱠᱟᱛᱮ ᱱᱚᱜᱼᱚᱭ ᱚᱞᱚᱜᱚᱜ ᱠᱟᱱ, ᱚᱠᱚᱭᱟᱜ ᱨᱮᱫᱚ ᱢᱚᱱ ᱵᱟᱹᱲᱤᱡᱚᱜᱼᱟ, ᱚᱠᱚᱭᱟᱜ ᱨᱮᱫᱚ ᱢᱚᱱ ᱠᱩᱥᱤᱜᱼᱟ᱾ ᱟᱫᱚ ᱟᱯᱱᱟᱨᱟᱜ ᱠᱟᱹᱢᱤ ᱚᱠᱟ ᱠᱟᱱ, ᱚᱱᱟ ᱫᱚ ᱱᱚᱜᱼᱚᱭ ᱠᱟᱹᱢᱤᱜ ᱠᱟᱱᱟ ᱟᱨ ᱠᱟᱹᱢᱤ ᱛᱮᱜᱮ ᱛᱟᱦᱮᱱ ᱦᱩᱭᱩᱜᱼᱟ᱾ ᱟᱫᱚ ᱡᱩᱫᱤ ᱱᱚᱣᱟᱛᱮ ᱵᱷᱩᱞ ᱛᱨᱩᱴᱤ ᱦᱩᱭᱩᱜ ᱠᱷᱟᱡ, ᱫᱤᱥᱚᱢ ᱦᱚᱲ ᱠᱚ ᱵᱤᱪᱟᱹᱨᱟ᱾